ᱮᱠᱷᱟᱱᱮ ᱥᱠᱩᱞ᱾ ᱟᱹᱞᱤᱧ ᱫᱚ ᱩᱫᱽᱫᱮᱥᱥᱚ ᱠᱟᱛᱮ ᱠᱟᱹᱢᱤ, ᱚᱱᱟ ᱩᱫᱽᱫᱮᱥᱥᱚ ᱜᱮ ᱦᱩᱭᱩᱜ ᱠᱟᱹᱢᱤ᱾ ᱟᱹᱞᱤᱧ ᱫᱚ ᱵᱮᱠᱛᱤᱜᱚᱛᱚ ᱫᱚ ᱠᱳᱱᱳ ᱩᱫᱽᱫᱮᱥᱥᱚ ᱫᱚ ᱵᱟᱹᱱᱩᱜ ᱛᱟᱹᱞᱤᱧᱟ ᱞᱟᱦᱟ ᱠᱷᱚᱱ ᱜᱮ, ᱟᱨ ᱵᱟᱝ ᱛᱟᱦᱮᱱ ᱛᱟᱹᱞᱤᱧᱟ᱾ ᱟᱪᱪᱷᱟ, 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 ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱨ ᱛᱟᱦᱚᱞᱮ ᱠᱟᱹᱢᱤ ᱫᱚ ᱠᱚᱢᱯᱞᱤᱴ ᱠᱟᱱᱟ ᱵᱟᱝ? ᱦᱮᱸ, ᱠᱟᱹᱢᱤ ᱫᱚ ᱠᱚᱢᱯᱞᱤᱴ ᱠᱟᱱᱟ, ᱟᱨ ᱠᱤᱪᱷᱩ ᱜᱟᱱ ᱵᱟᱹᱠᱤ ᱢᱮᱱᱟᱜᱼᱟ, ᱛᱚ ᱦᱟᱸᱜ ᱩᱱᱤ ᱦᱟᱸᱜ ᱛᱤᱥᱮ ᱦᱤᱡᱩᱜᱼᱟ ᱛᱚ᱾ এটা হচ্ছে মেইন গেট। আমি বাইপাস করছি একটু। আমরা প্রথমে স্কুলের ᱡᱚᱦᱟᱨ ᱜᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱛᱚ ᱜᱟᱛᱮ ᱠᱚ, ᱵᱟᱲᱟᱭ ᱜᱮᱭᱟᱵᱚᱱ ᱠᱚᱫᱤᱱ ᱠᱷᱚᱱ ᱟᱹᱰᱤ ᱡᱳᱨ ᱢᱤᱫᱴᱮᱱ ᱠᱚᱱᱴᱨᱳᱵᱷᱟᱨᱥᱤ ᱪᱟᱞᱟᱜ ᱠᱟᱱ ᱛᱟᱦᱮᱱᱟ, ᱡᱟᱦᱟᱸ ᱫᱚᱵᱚᱱ ᱵᱟᱲᱟᱭ ᱜᱮᱭᱟ ᱢᱟᱞᱚᱛᱤ ᱢᱩᱨᱢᱩ ᱥᱮ ᱵᱟᱸᱠᱟ ᱢᱩᱨᱢᱩ, ᱡᱟᱦᱟᱸ ᱫᱚ ᱱᱩᱠᱤᱱ ᱟᱹᱰᱤ ᱡᱳᱨ ᱠᱚ ᱠᱚᱱᱴᱨᱳᱵᱷᱟᱨᱥᱤ ᱥᱮ ᱚᱱᱠᱟ ᱠᱚ ᱴᱨᱚᱞᱮᱫ ᱠᱟᱱ ᱛᱟᱦᱮᱱᱟ᱾ ᱟᱨ ᱩᱱᱠᱩᱣᱟᱜ ᱠᱟᱹᱢᱤ ᱧᱮᱞᱛᱮ ᱥᱮ ᱩᱱᱠᱤᱱᱟᱜ ᱠᱟᱹᱢᱤ ᱧᱮᱞᱛᱮ ᱟᱵᱚ ᱦᱚᱸ ᱟᱹᱰᱤ ᱵᱚᱱ ᱠᱩᱥᱤ ᱞᱮᱱᱟ, ᱡᱟᱦᱟᱸ ᱫᱚ ᱯᱷᱨᱤ ᱛᱮ ᱯᱟᱲᱦᱟᱣᱮᱫ ᱠᱚᱣᱟ ᱜᱤᱫᱽᱨᱟᱹ ᱠᱚ, ᱟᱵᱚᱨᱮᱱ ᱜᱤᱫᱽᱨᱟᱹ ᱠᱚᱦᱚᱸᱭ ᱥᱮᱪᱮᱫ ᱟᱠᱚ ᱠᱟᱱᱟ᱾ ᱛᱚ ᱚᱱᱟ ᱨᱟᱹᱥᱠᱟᱹ ᱛᱮ ᱟᱵᱚ ᱵᱚᱱ ᱰᱚᱱᱮᱴ ᱟᱫᱮ ᱛᱟᱦᱮᱱᱟ, ᱡᱟᱦᱟᱸ ᱫᱚ ᱟᱵᱚ ᱢᱤᱫᱴᱮᱡ ᱵᱷᱤᱰᱤᱭᱳ ᱥᱠᱨᱤᱱ ᱨᱮ ᱧᱮᱞ ᱞᱮᱫᱟ, ᱥᱟᱛᱮ ᱢᱳᱵᱟᱭᱤᱞ ᱯᱷᱳᱱ ᱨᱮ ᱯᱷᱳᱱ ᱯᱮ ᱠᱷᱩᱞᱟᱹᱣ ᱞᱮᱫᱟ ᱟᱨ ᱧᱮᱞ ᱦᱚᱪᱚ ᱞᱮᱫ ᱵᱚᱱᱟ, ᱡᱟᱦᱟᱸ ᱫᱚ 94,000 ᱞᱟᱜᱽᱵᱷᱟᱜᱽ ᱛᱟᱦᱮᱸ ᱠᱟᱱᱟ᱾ ᱛᱚ ᱚᱱᱟᱜᱮ ᱯᱷᱟᱭᱱᱟᱞ ᱜᱟᱛᱮ ᱠᱚ ᱟᱹᱰᱤ ᱥᱟᱹᱦᱤ ᱡᱟᱭᱜᱟ ᱨᱮ ᱱᱤᱛᱚᱜ ᱞᱟᱜᱟᱣᱮᱫ ᱠᱟᱱᱟᱭ, ᱡᱟᱦᱟᱸ ᱫᱚ 94,000᱾ ᱛᱚ ᱱᱤᱛᱚᱜ ᱵᱟᱲᱟᱭ ᱧᱟᱢᱚᱜ ᱠᱟᱱᱟ ᱡᱮ ᱵᱚᱞᱮ ᱦᱮᱸ, ᱚᱱᱟ ᱥᱠᱩᱞ ᱨᱮ ᱡᱟᱦᱟᱸ ᱵᱮᱠᱜᱨᱟᱣᱩᱱᱰ ᱢᱮᱱᱟᱜᱼᱟ ᱥᱮ ᱚᱱᱟ ᱤᱭᱟᱹᱛᱮ ᱜᱨᱟᱣᱩᱱᱰ ᱛᱮ ᱢᱮᱱᱟᱜᱼᱟ, ᱛᱚ ᱚᱱᱟ ᱜᱨᱟᱣᱩᱱᱰ ᱨᱮ ᱱᱤᱛᱚᱜ ᱵᱮᱲᱦᱟᱭ ᱛᱮᱠᱚ ᱚᱱᱠᱟ ᱠᱚ ᱟᱹᱪᱤᱨ ᱯᱟᱹᱪᱤᱨ ᱦᱚᱪᱚᱭᱮᱫᱟ, ᱥᱟᱶᱛᱮ ᱟᱹᱰᱤ ᱢᱟᱨᱟᱝ ᱜᱮᱴ ᱠᱚ ᱞᱟᱜᱟᱣ ᱦᱚᱪᱚᱭᱮᱫᱟ᱾ ᱛᱚ ᱡᱟᱦᱟᱸ ᱮᱦᱚᱵ ᱨᱮ ᱵᱷᱤᱰᱤᱭᱳ ᱠᱞᱤᱯ ᱵᱚᱱ ᱧᱮᱞ ᱞᱮᱫ ᱜᱮᱭᱟ, ᱛᱚ ᱨᱟᱹᱥᱠᱟᱹ ᱫᱚ ᱟᱹᱰᱤ ᱨᱟᱹᱥᱠᱟᱹ ᱠᱟᱛᱷᱟ ᱜᱮ ᱦᱤᱡᱩᱜ ᱠᱟᱱᱟ, ᱡᱟᱦᱟᱸ ᱫᱚ ᱵᱟᱸᱠᱟ ᱢᱩᱨᱢᱩ ᱢᱤᱫᱴᱮᱡ ᱠᱚᱞ ᱨᱮᱠᱚᱨᱰ ᱨᱮᱦᱚᱸᱭ ᱠᱟᱛᱷᱟ ᱠᱟᱫᱟ, ᱥᱟᱶᱛᱮ ᱟᱹᱰᱤ ᱢᱚᱡᱽ ᱱᱚᱝᱠᱟ ᱟᱯᱰᱮᱴ ᱮ ᱞᱟᱹᱭ ᱠᱟᱫ ᱛᱟᱵᱚᱱᱟ ᱡᱮ ᱵᱚᱞᱮ ᱥᱟᱹᱦᱤ ᱡᱟᱭᱜᱟ ᱨᱮ ᱡᱟᱦᱟᱸ ᱛᱤᱱᱟᱹᱜ ᱯᱚᱭᱥᱟ ᱵᱟᱵᱚᱱ ᱮᱢ ᱞᱮᱱᱟ, ᱰᱚᱱᱮᱴ ᱯᱚᱭᱥᱟ, ᱚᱱᱟ ᱱᱤᱛᱚᱜ ᱥᱟᱹᱦᱤ ᱡᱟᱭᱜᱟ ᱨᱮ ᱤᱭᱩᱡᱮᱫ ᱠᱟᱱᱟ᱾ ᱟᱨ ᱩᱱᱤ ᱯᱩᱨᱟᱹᱭ ᱣᱟᱫᱟᱣ ᱟᱠᱟᱫ ᱛᱟᱦᱮᱱᱟ ᱡᱮ ᱵᱚᱞᱮ ᱤᱧ ᱱᱤᱭᱟᱹ ᱯᱚᱭᱥᱟ ᱯᱷᱟᱞᱛᱩ ᱡᱟᱭᱜᱟ ᱨᱮ ᱥᱮ ᱮᱴᱟᱜ ᱡᱟᱭᱜᱟ ᱨᱮ ᱵᱟᱹᱧ ᱤᱱᱵᱷᱮᱥᱴᱟ, ᱟᱯᱮᱭᱟᱜ ᱫᱩᱞᱟᱹᱲ ᱫᱟᱭᱟ ᱛᱮᱯᱮ ᱮᱢ ᱠᱟᱣᱫᱤᱧᱟ, ᱟᱯᱮ ᱥᱟᱯᱳᱨᱴ ᱯᱮ ᱮᱢ ᱠᱟᱣᱫᱤᱧᱟ, ᱛᱚ ᱱᱤᱭᱟᱹ ᱫᱚ ᱥᱟᱹᱦᱤ ᱡᱟᱭᱜᱟ ᱨᱮᱜᱮᱧ ᱮᱢᱟ ᱥᱮ ᱥᱟᱹᱦᱤ ᱡᱟᱭᱜᱟ ᱨᱮᱜᱮᱧ ᱩᱯᱭᱳᱜᱟ᱾ ᱛᱚ ᱚᱱᱟ ᱤᱭᱠᱟᱹᱛᱮ ᱱᱤᱛᱚᱜ ᱠᱷᱚᱵᱚᱨ ᱵᱟᱲᱟᱭ ᱛᱮ ᱧᱟᱢᱚᱜ ᱠᱟᱱᱟ ᱥᱮ ᱵᱷᱤᱰᱤᱭᱳ ᱫᱟᱨᱟᱭ ᱛᱮᱦᱚᱸ ᱵᱟᱲᱟᱭ ᱧᱟᱢᱚᱜ ᱠᱟᱱᱟ ᱡᱮ ᱵᱚᱞᱮ ᱥᱟᱹᱦᱤ ᱡᱟᱭᱜᱟ ᱨᱮ ᱱᱤᱛᱚᱜ ᱤᱭᱩᱡᱮᱫ ᱠᱟᱱᱟ ᱟᱨ ᱱᱚᱜᱼᱚᱭ ᱟᱹᱰᱤ ᱡᱳᱨᱥᱳᱨ ᱛᱮ ᱠᱟᱹᱢᱤ ᱪᱟᱞᱟᱜ ᱠᱟᱱᱟ ᱦᱟᱸᱜ᱾ ᱛᱚ ᱱᱤᱛᱚᱜ ᱫᱚ ᱠᱟᱹᱴᱤᱡ ᱢᱟᱨᱟᱝ ᱢᱤᱫᱴᱮᱡ ᱟᱯᱰᱮᱴ ᱮ ᱮᱢ ᱠᱟᱱᱟ, ᱡᱟᱦᱟᱸ ᱫᱚᱭ ᱢᱮᱱ ᱦᱚᱪᱚ ᱠᱟᱫᱟ ᱡᱮ ᱵᱚᱞᱮ ᱱᱤᱛᱚᱜ ᱫᱚ ᱱᱚᱜᱼᱚᱭ ᱱᱤᱭᱟᱹ ᱠᱚᱜᱮ ᱠᱟᱹᱢᱤ ᱪᱟᱞᱟᱜ ᱠᱟᱱᱟ, ᱡᱟᱦᱟᱸ ᱫᱚ ᱯᱩᱨᱟᱹ ᱯᱷᱟᱸᱠᱟ ᱜᱮᱭᱟ ᱛᱚ ᱡᱟᱭᱜᱟ ᱠᱚᱦᱚᱸ ᱟᱨ ᱢᱚᱡᱽ ᱵᱟᱹᱱᱩᱜᱼᱟ, ᱟᱨ ᱡᱟᱦᱟᱸᱭ ᱜᱮᱠᱚ ᱵᱚᱞᱚ ᱫᱟᱲᱮᱭᱟᱜ ᱠᱟᱱ ᱛᱟᱦᱮᱱᱟ, ᱥᱮ ᱤᱱᱟᱹᱜ ᱥᱤᱠᱤᱭᱳᱨ ᱵᱟᱝ ᱛᱟᱦᱮᱸ ᱠᱟᱱᱟ᱾ ᱛᱚ ᱡᱮᱭᱥᱮ ᱜᱮ ᱦᱟᱸᱜ ᱜᱮᱴ ᱯᱷᱮᱴ ᱠᱚ ᱨᱮᱰᱤ ᱞᱮᱠᱷᱟᱡ ᱛᱚ ᱛᱷᱚᱲᱟ ᱥᱤᱠᱤᱭᱳᱨ ᱧᱚᱜᱚᱜᱼᱟ, ᱪᱮᱫᱟᱜ ᱥᱮ ᱵᱩᱨᱩ ᱮᱞᱟᱠᱟ ᱠᱟᱱᱟ ᱟᱨ ᱵᱩᱨᱩ ᱠᱚ ᱮᱞᱟᱠᱟ ᱨᱮ ᱟᱭᱢᱟ ᱨᱚᱠᱚᱢ ᱦᱚᱲ ᱡᱟᱱᱣᱟᱨ ᱠᱚᱦᱚᱸ ᱠᱚ ᱦᱮᱡ ᱫᱟᱲᱮᱭᱟᱜᱼᱟ᱾ ᱛᱚ ᱚᱱᱟ ᱫᱚ ᱯᱟᱹᱦᱤᱞ ᱴᱟᱨᱜᱮᱴ ᱫᱚ ᱱᱤᱭᱟᱹ ᱠᱟᱱᱟ ᱡᱮ ᱵᱚᱞᱮ ᱚᱱᱟ ᱡᱟᱦᱟᱸ ᱵᱮᱲᱦᱟ ᱨᱮᱭᱟᱜ ᱜᱮᱴ ᱱᱤᱛᱚᱜ ᱫᱚ ᱠᱩᱨᱩᱢᱩᱴᱩ ᱨᱮ ᱟᱹᱰᱤ ᱡᱳᱨᱥᱳᱨ ᱛᱮ ᱱᱤᱛᱚᱜ ᱠᱟᱹᱢᱤ ᱪᱟᱞᱟᱜ ᱠᱟᱱᱟ᱾ ᱱᱚᱝᱠᱟ ᱟᱯᱰᱮᱴ ᱦᱤᱡᱩᱜ ᱠᱟᱱᱟ, ᱡᱟᱦᱟᱸ ᱫᱚ ᱵᱟᱸᱠᱟ ᱢᱩᱨᱢᱩ ᱱᱤᱭᱟᱹ ᱠᱟᱛᱷᱟᱭ ᱢᱮᱱ ᱠᱮᱫᱟ᱾ ᱛᱚ ᱚᱱᱟᱜᱮ ᱯᱩᱨᱟᱹ ᱰᱤᱴᱮᱞᱥ ᱛᱮᱵᱚᱱ ᱟᱸᱡᱚᱢᱟ ᱱᱤᱭᱟᱹ ᱵᱷᱤᱰᱤᱭᱳ ᱨᱮ᱾ ᱛᱚ ᱡᱚᱲᱟᱣ ᱛᱟᱦᱮᱱ ᱛᱟᱵᱚᱱ ᱯᱮ ᱮᱦᱚᱵ ᱠᱷᱚᱱ ᱢᱩᱪᱟᱹᱫ ᱫᱷᱟᱹᱨᱤᱡ᱾ ᱥᱟᱶᱛᱮ ᱠᱚᱞ ᱨᱮᱠᱚᱨᱰ ᱦᱚᱸᱧ ᱟᱸᱡᱚᱢ ᱦᱚᱪᱚ ᱵᱚᱱᱟ, ᱥᱟᱶᱛᱮ ᱵᱟᱸᱠᱟ ᱢᱩᱨᱢᱩ ᱪᱮᱫ ᱠᱚ ᱱᱤᱭᱟᱹ ᱵᱷᱤᱰᱤᱭᱳ ᱨᱮ ᱢᱮᱱ ᱠᱮᱫᱟ, ᱚᱱᱟ ᱠᱚᱦᱚᱸᱧ ᱧᱮᱞ ᱦᱚᱪᱚ ᱵᱚᱱᱟ᱾ ᱛᱚ ᱵᱮᱜᱚᱨ ᱵᱟᱝ ᱵᱤᱞᱚᱢ ᱛᱮ ᱚᱱᱟ ᱞᱟᱹᱜᱤᱫ ᱵᱷᱤᱰᱤᱭᱳ ᱵᱚᱱ ᱧᱮᱞ ᱞᱮᱜᱮ, ᱟᱨ ᱪᱮᱫ ᱢᱮᱱ ᱦᱚᱪᱚ ᱠᱟᱫᱟ ᱪᱮᱫ ᱵᱟᱝ, ᱟᱨ ᱟᱯᱮ ᱦᱚᱸ ᱠᱚᱢᱮᱱᱴ ᱵᱚᱠᱥ ᱨᱮ ᱱᱤᱭᱟᱹ ᱨᱟᱭ ᱡᱟᱹᱨᱩᱲ ᱞᱟᱹᱭ ᱛᱟᱵᱚᱱ ᱯᱮ᱾ ᱟᱨ ᱟᱹᱰᱤ ᱠᱚᱱᱴᱨᱳᱵᱷᱟᱨᱥᱤ ᱠᱟᱛᱮ, ᱟᱹᱰᱤ ᱢᱮᱦᱱᱚᱛ ᱠᱟᱛᱮ ᱱᱚᱜᱼᱚᱭ ᱱᱤᱭᱟᱹ ᱫᱷᱟᱹᱨᱤᱡ ᱱᱩᱠᱤᱱᱟᱜ ᱥᱚᱯᱷᱚᱞ ᱥᱮ ᱠᱩᱨᱩᱢᱩᱴᱩ ᱠᱷᱟᱹᱛᱤᱨ ᱛᱮ ᱱᱚᱜᱼᱚᱭ ᱱᱤᱛ ᱫᱷᱟᱹᱨᱤᱡ ᱦᱩᱭᱩᱜ ᱠᱟᱱ ᱜᱮᱭᱟ᱾ ᱟᱨ ᱟᱵᱚᱣᱟᱜ ᱥᱟᱯᱳᱨᱴ ᱛᱮ ᱱᱚᱜᱼᱚᱭ ᱟᱹᱠᱤᱱ ᱦᱚᱸ ᱥᱟᱯᱳᱨᱴ ᱵᱚᱱ ᱮᱢᱟ ᱠᱤᱱ ᱠᱟᱱᱛᱮ ᱟᱹᱠᱤᱱᱟᱜ ᱫᱤᱞ ᱫᱟᱲᱮ ᱦᱚᱸ ᱠᱮᱴᱮᱡᱚᱜ ᱠᱟᱱᱛᱮ ᱱᱚᱜᱼᱚᱭ ᱱᱤᱛᱚᱜ ᱟᱹᱠᱤᱱ ᱠᱟᱹᱢᱤ ᱠᱤᱱ ᱞᱟᱜᱟᱣ ᱠᱟᱱᱟ ᱟᱨ ᱠᱤᱱ ᱦᱟᱨᱟ ᱵᱩᱨᱩᱭᱮᱫᱟ᱾ ᱛᱚ ᱫᱮᱞᱟ ᱛᱚᱵᱮ ᱥᱮ ᱵᱷᱤᱰᱤᱭᱳ ᱠᱞᱤᱯ ᱵᱚᱱ ᱧᱮᱞ ᱛᱟᱵᱚᱱ᱾ এটা মেন গেট যাচ্ছে, এটা এরকম একদিকে ওয়াল দেওয়া আছে। এটা হচ্ছে মেন গেট। আমি বাইপাস করছি একটু। আমরা প্রথমে স্কুলের বিপরীত দিকে যাই। স্কুলের বিপরীতে একটা ছোট গেট দেওয়া আছে, ছোট করে। তারপরে এইটা দিয়ে পুরো চলে গেল। ওই যে ওইদিকে স্কুল। এখানে বাচ্চাদের এই খেলনাটা হয়েছে, এখানে বোর্ড, ওইখানে দুটো দোলনা, পেছন দিকে ওই গেট দেখতে, গেট নয়, বেড়া দেওয়া আছে, এখানে স্কুল, তারপরে এইখানে একটা বাড়ি হয়েছে এরকম। ᱡᱚᱦᱟᱨ ᱜᱮ᱾ ᱦᱮᱸ, ᱢᱮᱱᱮᱫ ᱠᱟᱱᱟᱞᱤᱧ, ᱢᱤᱫᱴᱟᱝ ᱠᱟᱛᱷᱟ ᱫᱤᱥᱚᱢ ᱦᱚᱲ ᱠᱞᱤᱭᱟᱨ ᱠᱟᱠᱚ ᱵᱮᱱ, ᱡᱮ ᱵᱚᱞᱮ ᱚᱱᱟ ᱡᱟᱦᱟᱸ ᱵᱷᱤᱰᱤᱭᱳ ᱯᱷᱩᱴᱮᱡᱽ ᱵᱮᱱ ᱠᱩᱞ ᱠᱮᱜᱼᱟ ᱱᱟᱦᱟᱜ, ᱱᱚᱣᱟ ᱥᱠᱩᱞ ᱨᱮᱱᱟᱜ ᱡᱟᱦᱟᱸ ᱪᱤᱛᱟᱹᱨ ᱥᱮ ᱵᱷᱤᱰᱤᱭᱳ ᱠᱞᱤᱯ ᱵᱮᱱ ᱠᱩᱞ ᱟᱫ ᱞᱤᱧᱟ, ᱛᱚ ᱱᱚᱣᱟ ᱫᱚ ᱚᱠᱟᱴᱟᱝ ᱯᱚᱭᱥᱟ ᱛᱮ ᱵᱮᱱᱟᱣ ᱦᱩᱭᱩᱜᱚᱜ ᱠᱟᱱᱟ? ᱡᱮ ᱵᱚᱞᱮ ᱚᱱᱟ ᱡᱟᱦᱟᱸ ᱰᱳᱱᱮᱴ ᱟᱠᱟᱱ 94,000 ᱴᱟᱠᱟ ᱛᱮ ᱥᱮ ᱫᱤᱞᱠᱷᱟᱱᱟᱜ ᱜᱚᱲᱚ ᱫᱟᱲᱮ ᱛᱮ ᱱᱚᱣᱟ ᱫᱚ? ᱚᱱᱟ ᱠᱚ ᱥᱟᱱᱟᱢ ᱛᱮ, ᱫᱤᱞᱠᱷᱟᱱᱟᱜ ᱜᱚᱲᱚ ᱫᱟᱲᱮ ᱛᱮᱦᱚᱸ, ᱰᱳᱱᱮᱴ ᱟᱠᱟᱱ ᱚᱱᱟ ᱛᱮᱦᱚᱸ᱾ ᱚ, ᱢᱟᱱᱮ ᱡᱚᱛᱚ ᱛᱮ ᱢᱤᱞᱟᱹᱣ ᱡᱩᱞᱟᱹᱣ ᱠᱟᱛᱮ ᱱᱟᱦᱟᱜ ᱚᱱᱟ ᱫᱚ ᱢᱟᱱᱮ ᱵᱮᱱᱟᱣ ᱦᱩᱭᱩᱜᱚᱜ ᱠᱟᱱᱟ, ᱵᱟᱝ? ᱦᱮᱸ, ᱚᱱᱟ ᱫᱚ ᱠᱚᱢᱯᱞᱤᱴ ᱠᱟᱱᱟ ᱠᱟᱹᱢᱤ ᱫᱚ᱾ ᱟᱪᱪᱷᱟ, ᱟᱪᱪᱷᱟ, ᱟᱪᱪᱷᱟ᱾ ᱚᱱᱟᱜᱮ ᱵᱚᱞᱮ ᱛᱷᱚᱲᱟ ᱵᱟᱲᱟᱭ ᱨᱮᱱᱟᱜ ᱞᱟᱹᱠᱛᱤ ᱛᱟᱦᱮᱸ ᱠᱟᱱᱟ, ᱫᱤᱥᱚᱢ ᱦᱚᱲ ᱪᱮᱫ ᱪᱤᱠᱟᱹᱜ ᱠᱟᱱᱟ ᱵᱟᱝ ᱪᱤᱠᱟᱹᱜ ᱠᱟᱱᱟ, ᱛᱷᱚᱲᱟ ᱵᱟᱲᱟᱭ ᱦᱚᱸ ᱫᱚᱨᱠᱟᱨ ᱠᱟᱱᱟ ᱥᱮ᱾ ᱟᱨ ᱟᱹᱞᱤᱧ ᱫᱚ ᱩᱫᱽᱫᱮᱥᱥᱚ ᱠᱟᱛᱮ ᱠᱟᱹᱢᱤ, ᱚᱱᱟ ᱩᱫᱽᱫᱮᱥᱥᱚ ᱜᱮ ᱦᱩᱭᱩᱜ ᱠᱟᱹᱢᱤ᱾ ᱟᱹᱞᱤᱧ ᱫᱚ ᱵᱮᱠᱛᱤᱜᱚᱛᱚ ᱫᱚ ᱠᱳᱱᱳ ᱩᱫᱽᱫᱮᱥᱥᱚ ᱫᱚ ᱵᱟᱹᱱᱩᱜ ᱛᱟᱹᱞᱤᱧᱟ ᱞᱟᱦᱟ ᱠᱷᱚᱱ ᱜᱮ, ᱟᱨ ᱵᱟᱝ ᱛᱟᱦᱮᱱ ᱛᱟᱹᱞᱤᱧᱟ᱾ ᱟᱪᱪᱷᱟ, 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 ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱨ ᱛᱟᱦᱚᱞᱮ ᱠᱟᱹᱢᱤ ᱫᱚ ᱠᱚᱢᱯᱞᱤᱴ ᱠᱟᱱᱟ ᱵᱟᱝ? ᱦᱮᱸ, ᱠᱟᱹᱢᱤ ᱫᱚ ᱠᱚᱢᱯᱞᱤᱴ ᱠᱟᱱᱟ, ᱟᱨ ᱠᱤᱪᱷᱩ ᱜᱟᱱ ᱵᱟᱹᱠᱤ ᱢᱮᱱᱟᱜᱼᱟ᱾ ᱛᱚ ᱦᱟᱸᱜ ᱩᱱᱤ ᱦᱟᱸᱜ ᱛᱤᱥᱮ ᱦᱤᱡᱩᱜᱼᱟ, ᱛᱚ ᱛᱟᱦᱚᱞᱮ ᱠᱷᱟᱱ ᱦᱟᱸᱜ ᱚᱱᱟ ᱤᱭᱟᱹ ᱠᱚ ᱦᱟᱸᱜ, ᱪᱮᱫ ᱠᱚ ᱦᱟᱸᱜ ᱞᱟᱜᱟᱣᱟ, ᱤᱭᱟᱹ ᱟᱨᱠᱤ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱚᱱᱟ ᱞᱟᱹᱜᱤᱫ ᱛᱮᱜᱮ ᱯᱷᱳᱱ ᱦᱩᱭ ᱞᱮᱱᱟ ᱵᱚᱞᱮ᱾ ᱴᱷᱤᱠ ᱜᱮᱭᱟ, ᱟᱪᱪᱷᱟ, ᱢᱟ ᱟᱭᱢᱟ ᱟᱭᱢᱟ ᱥᱟᱨᱦᱟᱣ ᱵᱟᱵᱟ, ᱱᱚᱣᱟ ᱫᱤᱥᱚᱢ ᱦᱚᱲ ᱵᱟᱲᱟᱭ᱾ ᱦᱮᱸ, ᱞᱟᱦᱟ ᱨᱮᱱᱟᱜ ᱪᱮᱫ ᱞᱮᱠᱟ ᱛᱟᱦᱮᱸ ᱠᱟᱱᱟ ᱟᱨ ᱱᱤᱛᱚᱜ ᱟᱨ ᱪᱮᱫ ᱞᱮᱠᱟ ᱦᱩᱭ ᱠᱟᱱᱟ, ᱚᱱᱟ ᱦᱚᱸ ᱦᱤᱡᱩᱜ ᱛᱟᱵᱚᱱ ᱯᱮᱥᱮ ᱢᱤᱫ ᱫᱤᱱ ᱦᱟᱸᱜ ᱵᱚᱱ ᱧᱮᱞᱟ ᱜᱚᱴᱟᱭ᱾ ᱦᱮᱸ, ᱦᱮᱸ, ᱪᱟᱞᱟᱜ ᱦᱩᱭᱩᱜᱼᱟ, ᱪᱟᱞᱟᱜ ᱦᱩᱭᱩᱜᱼᱟ, ᱚᱵᱚᱥᱥᱳᱭ ᱪᱟᱞᱟᱜ ᱦᱩᱭᱩᱜᱼᱟ, ᱪᱮᱫᱟᱜ ᱵᱟᱝ? ᱦᱳᱭ, ᱦᱳᱭ᱾ ᱟᱪᱪᱷᱟ, ᱴᱷᱤᱠ ᱜᱮᱭᱟ ᱵᱟᱵᱟ, ᱫᱤᱥᱚᱢ ᱦᱚᱲ ᱵᱟᱲᱟᱭ ᱦᱚᱪᱚ ᱠᱚ ᱞᱟᱹᱜᱤᱫ ᱟᱭᱢᱟ ᱟᱭᱢᱟ ᱥᱟᱨᱦᱟᱣ, ᱴᱷᱤᱠ ᱜᱮᱭᱟ? ᱦᱮᱸ, ᱦᱮᱸ᱾